ᱯᱟᱹᱴᱷᱩᱣᱟᱹ ᱜᱟᱛᱮ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱡᱚᱦᱟᱨ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱚᱞ ᱠᱚ ᱚᱠᱟ ᱪᱤᱛᱟᱹᱨ ᱠᱷᱚᱱᱟᱜ ᱚᱰᱚᱝ ᱟᱠᱟᱱᱟ ᱥᱮ ᱚᱠᱟ ᱨᱚᱲ ᱠᱷᱚᱱᱟᱜ ᱨᱟᱹᱲ ᱧᱟᱢ ᱟᱠᱟᱱᱟ᱾ ᱟᱨ ᱦᱮᱸ, ᱵᱷᱤᱰᱤᱭᱳ ᱡᱩᱫᱤ ᱵᱚᱱ ᱠᱩᱥᱤᱭᱟᱜ ᱠᱷᱟᱱ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱢᱟᱵᱚᱱ᱾ ᱢᱟ ᱛᱚᱵᱮ ᱵᱚᱱ ᱮᱛᱚᱦᱚᱵ ᱞᱮᱜᱮ᱾ ᱱᱤᱛᱚᱜ ᱫᱚᱵᱚᱱ ᱧᱮᱞᱟ ᱤ᱾ ᱱᱚᱣᱟ ᱤ ᱪᱤᱠᱤ ᱫᱚ ᱵᱚᱛᱚᱨ ᱛᱮ ᱴᱟᱴᱠᱟ ᱵᱟᱱᱟᱨ ᱛᱤ ᱪᱚᱴ ᱥᱮᱫ ᱨᱟᱠᱟᱵ ᱪᱤᱛᱟᱹᱨ ᱚᱰᱚᱝ ᱠᱷᱚᱱ ᱚᱰᱚᱝ ᱧᱟᱢ ᱟᱠᱟᱱᱟ᱾ ᱟᱨ ᱵᱚᱛᱚᱨ ᱛᱮ ᱤᱦ ᱢᱮᱱᱛᱮ ᱱᱚᱣᱟ ᱤᱦ ᱨᱚᱲ ᱠᱷᱚᱱ ᱜᱮ ᱨᱟᱹᱲ ᱧᱟᱢ ᱟᱠᱟᱱᱟ᱾ ᱱᱤᱛᱚᱜ ᱫᱚᱵᱚᱱ ᱧᱮᱞᱟ ᱤᱧ᱾ ᱱᱚᱣᱟ ᱤᱧ ᱪᱤᱠᱤ ᱫᱚ ᱟᱯᱱᱟᱨᱟᱜ ᱥᱮ ᱟᱯᱱᱟᱨ ᱛᱮ ᱞᱮᱸᱜᱟ ᱛᱤ ᱛᱮ ᱠᱚᱲᱟᱢ ᱩᱰᱩᱠ ᱠᱟᱛᱮ ᱞᱟᱹᱭᱚᱜ ᱡᱚᱝ ᱨᱮᱱᱟᱜ ᱪᱤᱛᱟᱹᱨ ᱠᱷᱚᱱ ᱚᱰᱚᱝ ᱦᱮᱡ ᱟᱠᱟᱱᱟ᱾ ᱟᱨ ᱤᱧ ᱨᱚᱲ ᱠᱷᱚᱱ ᱜᱮ ᱨᱟᱹᱲ ᱧᱟᱢ ᱟᱠᱟᱱᱟ᱾ ᱱᱤᱛᱚᱜ ᱫᱚᱵᱚᱱ ᱧᱮᱞᱟ ᱤᱨ᱾ ᱱᱚᱣᱟ ᱤᱨ ᱪᱤᱠᱤ ᱫᱚ ᱫᱟᱛᱨᱚᱢ ᱛᱮ ᱦᱩᱲᱩ ᱠᱚ ᱤᱨ ᱫᱚ, ᱚᱱᱟ ᱤᱨ ᱠᱷᱚᱱ ᱜᱮ ᱤᱨ ᱨᱚᱲ ᱫᱚ ᱦᱩᱭ ᱟᱠᱟᱱᱟ᱾ ᱟᱨ ᱫᱟᱛᱨᱚᱢ ᱨᱮᱱᱟᱜ ᱪᱤᱛᱟᱹᱨ ᱚᱰᱚᱝ ᱠᱷᱚᱱ ᱤᱨ ᱪᱤᱠᱤ ᱫᱚ ᱱᱚᱝᱠᱟ ᱦᱩᱭ ᱟᱠᱟᱱᱟ᱾ ᱱᱤᱛᱚᱜ ᱵᱚᱱ ᱧᱮᱞᱟ ᱩ᱾ ᱱᱚᱣᱟ ᱩ ᱪᱤᱠᱤ ᱫᱚ ᱯᱟᱹᱦᱤᱞ ᱡᱚᱠᱷᱚᱱ ᱦᱚᱛᱚᱫ ᱵᱚᱠᱟᱜ ᱛᱮ ᱫᱟᱜ ᱠᱚ ᱞᱩ ᱞᱮᱫᱼᱟ, ᱚᱱᱟ ᱞᱩ ᱨᱚᱲ ᱠᱷᱚᱱ ᱜᱮ ᱨᱟᱹᱲ ᱧᱟᱢ ᱟᱠᱟᱱᱟ᱾ ᱟᱨ ᱵᱚᱠᱟᱜ ᱥᱮ ᱠᱟᱲᱪᱮ ᱨᱮᱱᱟᱜ ᱪᱤᱛᱟᱹᱨ ᱚᱲᱚᱝ ᱠᱷᱚᱱ ᱚᱲᱚᱝ ᱧᱟᱢ ᱟᱠᱟᱱᱟ᱾ ᱱᱤᱛᱚᱜ ᱵᱚᱱ ᱧᱮᱞᱟ ᱩᱡ᱾ ᱱᱚᱣᱟ ᱩᱡ ᱪᱤᱠᱤ ᱫᱚ ᱢᱟᱦᱟᱫᱮᱵᱟᱜ ᱩᱪᱩᱫ ᱥᱮ ᱪᱩᱞᱦᱟᱹ ᱩᱪᱩᱫ ᱥᱮ ᱵᱩᱱᱩᱢ ᱩᱪᱩᱫ ᱠᱚᱨᱮᱱᱟᱜ ᱪᱤᱛᱟᱹᱨ ᱚᱲᱚᱝ ᱠᱷᱚᱱ ᱦᱮᱡ ᱟᱠᱟᱱᱟ᱾ ᱟᱨ ᱚᱱᱟ ᱩᱪᱩᱫ ᱨᱚᱲ ᱠᱷᱚᱱ ᱜᱮ ᱩᱡ ᱨᱚᱲ ᱫᱚ ᱧᱟᱢ ᱟᱠᱟᱱᱟ᱾ ᱱᱤᱛᱚᱜ ᱵᱚᱱ ᱧᱮᱞᱟ ᱩᱫ᱾ ᱱᱚᱣᱟ ᱩᱫ ᱪᱤᱠᱤ ᱫᱚ ᱢᱚᱛᱟᱢ ᱩᱫ ᱥᱮ ᱵᱩᱥᱩᱵ ᱩᱫ ᱪᱤᱛᱟᱹᱨ ᱠᱷᱚᱱ ᱧᱟᱢ ᱟᱠᱟᱱᱟ᱾ ᱟᱨ ᱩᱫ ᱨᱚᱲ ᱠᱷᱚᱱ ᱜᱮ ᱨᱟᱹᱲ ᱧᱟᱢ ᱟᱠᱟᱱᱟ᱾ ᱱᱤᱛᱚᱜ ᱵᱚᱱ ᱧᱮᱞᱟ ᱩᱲ᱾ ᱱᱚᱣᱟ ᱩᱲ ᱪᱤᱠᱤ ᱫᱚ ᱧᱮᱞᱮ ᱛᱮᱨᱚᱵ ᱩᱰᱟᱹᱜ ᱡᱚᱜ ᱩᱲᱩ ᱩᱲᱩ ᱥᱟᱰᱮ ᱠᱷᱚᱱ ᱩᱲ ᱨᱚᱲ ᱫᱚ ᱧᱟᱢ ᱟᱠᱟᱱᱟ᱾ ᱩᱱᱠᱩᱣᱟᱜ ᱪᱤᱛᱟᱹᱨ ᱠᱷᱚᱱ ᱜᱮ ᱚᱰᱚᱠ ᱟᱠᱟᱱᱟ᱾ ᱱᱤᱛᱚᱜ ᱵᱚᱱ ᱧᱮᱞᱟ ᱩᱭ᱾ ᱱᱚᱣᱟ ᱩᱭ ᱪᱤᱠᱤ ᱫᱚ ᱡᱟᱦᱟᱸᱭᱟᱜ ᱦᱚᱦᱚ ᱞᱩᱛᱩᱨ ᱛᱮ ᱟᱸᱡᱚᱢ ᱠᱟᱛᱮ ᱠᱩᱭ ᱢᱮᱱᱛᱮ ᱜᱚᱝ ᱨᱩᱣᱟᱹᱲ ᱠᱷᱚᱱ ᱧᱟᱢ ᱟᱠᱟᱱᱟ᱾ ᱟᱨ ᱚᱱᱮ ᱞᱩᱛᱩᱨ ᱛᱮ ᱟᱸᱡᱚᱢᱮᱫ ᱛᱮ ᱞᱩᱛᱩᱨ ᱨᱮᱱᱟᱜ ᱪᱤᱛᱟᱹᱨ ᱠᱷᱚᱱ ᱠᱩᱭ ᱫᱚ ᱚᱰᱚᱝ ᱟᱠᱟᱱᱟ᱾